ᱟᱥᱟᱢ ᱯᱷᱳᱠᱟᱥ ᱧᱮᱞ ᱫᱚᱨᱥᱚᱠ ᱠᱚ ᱡᱚᱛᱚ ᱠᱚ ᱥᱟᱹᱜᱩᱱ ᱡᱚᱦᱟᱨ᱾ ᱜᱚᱸᱥᱟᱭᱜᱟᱸᱣ ᱠᱷᱚᱱ ᱤᱧ ᱜᱮ ᱟᱱᱤᱨᱟᱡᱽ ᱦᱮᱢᱵᱨᱚᱢ᱾ 28 ᱱᱚᱝ ᱵᱤᱫᱷᱟᱱ ᱥᱚᱵᱷᱟ ᱞᱟᱛᱟᱨ ᱨᱮ ᱵᱟᱭ ᱤᱞᱮᱠᱥᱚᱱ ᱚᱠᱟ ᱫᱚ ᱢᱮᱱᱟᱜ ᱫᱟᱨᱟᱭ ᱠᱟᱱ 30 ᱛᱟᱹᱨᱤᱠᱷ ᱦᱤᱞᱳᱜ, ᱚᱱᱟ ᱨᱮᱭᱟᱜ ᱟᱹᱛᱩ ᱟᱹᱛᱩ ᱦᱤᱨᱤ ᱪᱟᱞᱟᱜ ᱠᱟᱱᱟ᱾ ᱟᱥᱟᱢ ᱠᱚᱝᱜᱨᱮᱥ ᱯᱨᱚᱫᱮᱥ ᱠᱚᱢᱤᱴᱤ ᱨᱮᱱ ᱠᱮᱱᱰᱤᱰᱮᱴ ᱡᱚᱭᱮᱞ ᱴᱩᱰᱩ ᱦᱚᱸ ᱴᱚᱞᱟ ᱨᱮᱱᱮ ᱦᱤᱨᱤ ᱦᱤᱯᱨᱤ ᱥᱮ ᱴᱚᱞᱟ ᱨᱮᱱ ᱱᱚᱣᱟ ᱠᱮᱢᱯᱤᱝ ᱵᱟᱵᱚᱫ ᱛᱮ ᱪᱟᱞᱟᱜ ᱠᱟᱱᱟ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱰᱟᱭ ᱦᱚᱪᱚᱭᱮᱫ ᱯᱮ ᱠᱟᱱᱟ ᱟᱨ ᱥᱟᱶᱛᱮ ᱟᱡᱨᱮᱱ ᱚᱲᱟᱜ ᱦᱚᱲᱟᱜ ᱢᱤᱫ ᱵᱟᱨ ᱜᱩᱨᱩᱛᱛᱚᱯᱩᱨᱱᱚ ᱠᱟᱛᱷᱟ ᱥᱮ ᱫᱟᱢᱟᱱ ᱠᱟᱛᱷᱟ ᱠᱚᱧ ᱟᱸᱡᱚᱢ ᱦᱚᱪᱚᱭᱮᱫ ᱯᱮ ᱠᱟᱱᱟ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱰᱟᱭ ᱦᱚᱪᱚᱭᱮᱫ ᱯᱮ ᱠᱟᱱᱟ ᱡᱮ ᱟᱡᱨᱮᱱ ᱜᱚᱜᱚ ᱦᱚᱲ ᱪᱮᱫ ᱮ ᱨᱚᱲ ᱟᱠᱟᱫᱼᱟ᱾ ᱫᱮᱞᱟ ᱩᱱᱤᱭᱟᱜ ᱢᱤᱫ ᱵᱟᱨ ᱨᱚᱲᱤᱧ ᱟᱸᱡᱚᱢ ᱦᱚᱪᱚᱭᱮᱫ ᱯᱮ ᱠᱟᱱᱟ᱾ 28 ᱱᱚᱝ ᱵᱤᱫᱷᱟᱱ ᱥᱚᱵᱷᱟ ᱞᱟᱛᱟᱨ ᱨᱮ ᱠᱚᱝᱜᱨᱮᱥᱟᱜ ᱥᱛᱷᱤᱛᱤ ᱪᱮᱫ ᱞᱮᱠᱟ ᱢᱮᱱᱟᱜᱼᱟ? ᱱᱤᱭᱟᱹ ᱦᱟᱹᱞᱤ ᱫᱚ ᱱᱚᱝᱠᱟ ᱞᱮᱠᱟ ᱠᱟᱱᱟ, ᱠᱚᱝᱜᱨᱮᱥ ᱨᱮᱭᱟᱜ ᱥᱛᱷᱤᱛᱤ ᱡᱚᱛᱚ ᱡᱟᱭᱜᱟ ᱴᱷᱮᱱ ᱨᱮ ᱫᱟᱬᱟ ᱵᱟᱲᱟ ᱠᱟᱛᱮ ᱵᱟᱰᱟᱭᱚᱜ ᱠᱟᱱᱟ, ᱠᱚᱝᱜᱨᱮᱥ ᱨᱮᱭᱟᱜ ᱥᱛᱷᱤᱛᱤ ᱱᱤᱭᱟᱹ ᱫᱷᱟᱹᱵᱤᱡ ᱫᱚ ᱢᱚᱡᱽ ᱦᱟᱛᱟᱲ ᱜᱮᱭᱟ᱾ ᱱᱤᱱᱟᱹᱜ ᱫᱤᱱᱮᱢ ᱱᱚᱜᱼᱚᱭ ᱫᱟᱬᱟ ᱠᱮᱫ ᱟᱹᱛᱩ ᱟᱹᱛᱩ ᱥᱮ ᱠᱮᱢᱯᱤᱝ ᱮᱢ ᱪᱟᱞᱟᱣ, ᱱᱚᱣᱟ ᱨᱮ ᱦᱚᱲ ᱠᱚᱣᱟᱜ ᱢᱚᱱᱳᱵᱚᱞ ᱪᱮᱫ ᱞᱮᱠᱟᱢ ᱵᱩᱡᱷᱟᱹᱣ ᱵᱟᱲᱟ ᱠᱮᱫᱟ? ᱱᱤᱭᱟᱹ ᱫᱚ ᱚᱱᱠᱟ ᱠᱚ ᱠᱮᱢᱯᱤᱝ ᱦᱩᱭᱮᱱ, ᱡᱟᱭᱜᱟ ᱡᱟᱭᱜᱟ ᱴᱷᱮᱡ ᱴᱷᱮᱡ ᱟᱹᱛᱩ ᱛᱮᱧ ᱪᱟᱞᱟᱣᱮᱱ, ᱦᱚᱲ ᱠᱚᱣᱟᱜ ᱢᱮᱛᱟᱜ ᱢᱮ ᱱᱩᱠᱩ ᱢᱩᱥᱞᱟᱹ ᱵᱚᱭᱦᱟ ᱠᱚ, ᱟᱵᱚ ᱦᱚᱲ ᱦᱚᱯᱚᱱ ᱠᱚ, ᱵᱚᱨᱚ ᱵᱚᱭᱦᱟ ᱠᱚ, ᱵᱟᱝᱜᱟᱞᱤ ᱠᱚ, ᱛᱤᱱᱟᱹᱜ ᱢᱮᱱᱟᱜ ᱠᱚ, ᱡᱟᱹᱛᱤ ᱫᱷᱚᱨᱢᱚ ᱱᱤᱨᱵᱤᱵᱷᱮᱫ ᱡᱚᱛᱚ ᱜᱮᱠᱚ ᱦᱮᱡ ᱟᱠᱟᱱᱟ᱾ ᱡᱚᱛᱚ ᱛᱩᱞᱩᱡ ᱢᱚᱡᱽ ᱜᱟᱞᱢᱟᱨᱟᱣ ᱦᱩᱭ ᱠᱟᱱᱟ, ᱢᱟᱨᱟᱝ ᱩᱛᱥᱟᱦᱚ ᱠᱚ ᱮᱢ ᱟᱠᱟᱫᱼᱟ ᱡᱮ ᱱᱤᱭᱟᱹ ᱫᱚ ᱡᱟᱦᱟᱸ ᱞᱮᱠᱟ ᱛᱮᱜᱮ 28 ᱱᱚᱝ ᱵᱤᱫᱷᱟᱱ ᱥᱚᱵᱷᱟ ᱨᱮᱭᱟᱜ ᱚᱠᱟᱴᱟᱜ ᱥᱚᱢᱤᱥᱴᱤ ᱵᱟᱧᱪᱟᱣ ᱥᱟᱶ ᱥᱟᱶᱛᱮ ᱡᱮᱢᱚᱱ ᱱᱚᱰᱮ ᱫᱚ ᱢᱤᱫᱴᱮᱱ ᱠᱚᱝᱜᱨᱮᱥ ᱨᱮᱱ ᱯᱨᱟᱨᱛᱷᱤ ᱵᱚ ᱡᱤᱛᱟᱹᱣ᱾ ᱛᱤᱱᱟᱹᱜ ᱜᱟᱱ ᱯᱟᱨᱥᱮᱱᱴ ᱛᱮ ᱡᱤᱛᱟᱹᱜ ᱨᱮᱭᱟᱜ ᱟᱭᱰᱤᱭᱟ ᱚᱱᱠᱟ ᱟᱢᱟᱜ ᱢᱚᱱ ᱨᱮ? ᱱᱚᱰᱮ ᱫᱚ ᱟᱥᱚᱜ ᱠᱟᱱ ᱞᱮᱠᱟᱛᱮ 80% ᱫᱚ ᱵᱷᱳᱴ ᱧᱟᱢᱚᱜᱼᱟ ᱡᱚᱛᱚ ᱡᱟᱹᱛ ᱠᱚ ᱠᱷᱚᱡ ᱜᱮ, ᱢᱩᱥᱞᱟᱹ ᱠᱷᱚᱡ ᱦᱚᱸ, ᱦᱚᱲ ᱠᱷᱚᱡ ᱦᱚᱸ, ᱟᱨ ᱵᱚᱨᱚ ᱠᱷᱚᱡ ᱦᱚᱸ ᱧᱟᱢᱚᱜ ᱨᱮᱭᱟᱜ ᱟᱥ ᱢᱮᱱᱟᱜᱼᱟ, ᱟᱨ ᱮᱴᱟᱜ ᱡᱟᱹᱛ ᱠᱚ ᱦᱚᱸ᱾ ᱛᱤᱦᱤᱧ ᱡᱮ ᱚᱠᱟ ᱠᱚ ᱮᱨᱤᱭᱟ ᱛᱤᱦᱤᱧ ᱵᱟᱢ ᱠᱮᱢᱯᱮᱱ ᱪᱮᱫ ᱠᱟᱱ, ᱚᱸᱰᱮᱱ ᱠᱚ ᱥᱟᱱᱛᱟᱞ ᱟᱹᱫᱤᱵᱟᱹᱥᱤ ᱥᱮ ᱮᱴᱟᱜ ᱮᱴᱟᱜ ᱡᱚᱱᱚᱡᱟᱹᱛᱤ ᱠᱚ ᱢᱮᱱᱟᱜ ᱠᱚ, ᱱᱩᱠᱩ ᱞᱟᱹᱜᱤᱫ ᱛᱮ ᱡᱟᱦᱟᱱᱟᱜ ᱢᱚᱡᱽ ᱢᱮᱥᱮᱡᱽ ᱮᱢ ᱥᱟᱱᱟᱭᱮᱫ ᱢᱮᱭᱟ ᱥᱮ ᱪᱮᱫ? ᱛᱤᱱᱟᱹᱜ ᱟᱛᱳ ᱨᱮᱱ ᱵᱚᱭᱦᱟ ᱢᱤᱥᱨᱟ ᱪᱚ ᱵᱟᱹᱧ ᱫᱟᱬᱟ ᱛᱤᱭᱳᱜ ᱯᱮ ᱠᱟᱱ, ᱟᱨ ᱟᱯᱮ ᱴᱷᱮᱡ ᱦᱚᱸ ᱤᱧᱟᱹᱜ ᱟᱨᱦᱚᱸ ᱱᱮᱦᱚᱨᱤᱧ ᱥᱟᱢᱟᱝ ᱮᱫ ᱠᱟᱱᱟ, ᱱᱤᱭᱟᱹ ᱫᱚ ᱢᱟᱨᱟᱝ ᱟᱹᱫ ᱵᱚᱱ ᱧᱟᱢ ᱠᱟᱜᱼᱟ ᱦᱚᱲ ᱦᱚᱯᱚᱱ ᱠᱚᱝᱜᱨᱮᱥ ᱠᱷᱚᱡ, ᱟᱨ ᱱᱚᱣᱟ 28 ᱱᱚᱝ ᱵᱤᱫᱷᱟᱱ ᱥᱚᱵᱷᱟ ᱵᱟᱧᱪᱟᱣ ᱞᱟᱹᱜᱤᱫ ᱟᱯᱮ ᱡᱚᱛᱚ ᱠᱚᱴᱷᱮᱱ ᱟᱨᱦᱚᱸ ᱱᱮᱦᱚᱨᱤᱧ ᱥᱟᱢᱟᱝ ᱮᱫ ᱠᱟᱱᱟ᱾ ᱡᱩᱫᱤᱭᱳ ᱵᱟ ᱠᱮᱱᱰᱤᱰᱮᱴ ᱞᱮᱠᱟ ᱫᱚ ᱵᱟᱹᱧ ᱥᱮᱱ ᱫᱟᱲᱮᱭᱟᱜ ᱠᱟᱱ, ᱟᱯᱮ ᱴᱷᱮᱱ ᱟᱨᱦᱚᱸ ᱱᱮᱦᱚᱨ ᱫᱚ ᱱᱤᱭᱟᱹ ᱜᱮ, ᱱᱤᱭᱟᱹ ᱥᱚᱢᱤᱥᱴᱤ ᱵᱚᱱ ᱵᱟᱧᱪᱟᱣᱟ, ᱟᱵᱚᱣᱟᱜ ᱡᱟᱹᱛ ᱫᱷᱚᱨᱚᱢ ᱥᱚᱢᱟᱡᱽ ᱵᱚᱱ ᱵᱟᱧᱪᱟᱣᱟ, ᱟᱵᱚᱣᱟᱜ ᱦᱟᱥᱟ ᱡᱟᱭᱜᱟ ᱵᱚᱱ ᱵᱟᱧᱪᱟᱣᱟ, ᱟᱨ ᱚᱱᱠᱟᱛᱮ ᱡᱮᱢᱚᱱ ᱟᱵᱚ ᱢᱚᱡᱽ ᱥᱩᱞᱩᱠ ᱟᱨ ᱨᱟᱹᱥᱠᱟᱹ ᱛᱮᱵᱚᱱ ᱛᱟᱦᱮᱸ ᱫᱟᱲᱮᱭᱟᱜᱼᱟ᱾ Angni nama Sonamoni Murmu, candidate ni ang Mrs. Da ang Santhal Mohila ni advisor hisabe mawgasin dongo. Da ang be jaigayao phundong Focus Live ni phrai angni ese khothakho lano nagirdong bisor, je jeng je be somostyao angni saya Jewel Tudua je candidate hisabei dongo. Jeng candidate hisabei behai phaibai 28 nong somostyao. Manona jengha bohai Congress ni mabani phrai, banner ni phrai phainanai dinei Congress a jate bohai derhayo, ar dinei boibo ang jeng logoao thananai jengni Adibasi hok, jengni Muslim mei hok, jengni burjathar angni logophor Borophorbo dongo, jikunu jatiyano be Congress ao thano hayo. Binikhaino ang dinei angni message a beno, jate boibo Boro, Bangali, ar jesibang jeng 28 ao dongo, jeng Adibasi, Muslim ato dongo, bini unao jesibang Nepali phor dongo, Rabha phor dongo, boibo jengni ao phainanai jate bai phaigo 29 tarik ni vote ao jate Congress ni akhayao honanai jeng jate jengni Jewel Tudu Adibasi ni phrai gosongnai Jewel Tudu Congress ni phrai honai Jewel Tudu kho jeng jate derha hono hayo, bekhono angni phrai bungo. Santal ᱟᱹᱫᱤᱵᱟᱹᱥᱤ ᱠᱚ ᱞᱟᱹᱜᱤᱫ ᱡᱟᱦᱟᱱᱟᱜ ᱢᱮᱥᱮᱡᱽ ᱮᱢ ᱥᱟᱱᱟᱭᱮᱫ ᱢᱮᱭᱟ ᱟᱯᱮ ᱜᱚᱜᱚ ᱥᱮᱫ ᱠᱷᱚᱱ ᱥᱮ? ᱦᱮᱸ, ᱟᱞᱮ ᱥᱟᱱᱛᱟᱞ ᱟᱹᱫᱤᱵᱟᱹᱥᱤ ᱠᱚ ᱞᱟᱹᱜᱤᱫ ᱤᱧᱟᱹᱜ ᱟᱹᱰᱤ ᱛᱮᱫ ᱢᱚᱱ ᱢᱮᱱᱟᱜ ᱛᱤᱧᱟᱹ ᱡᱮ ᱮᱱᱛᱮᱫ ᱛᱤᱱᱨᱮ ᱤᱧ ᱫᱚ 2008 ᱨᱮ ᱥᱟᱱᱛᱟᱞ ᱟᱹᱫᱤᱵᱟᱹᱥᱤ ᱠᱚ ᱞᱟᱹᱜᱤᱫ ᱤᱧ ᱢᱤᱫᱴᱮᱱ ᱢᱚᱦᱤᱞᱟ ᱥᱚᱢᱤᱛᱤᱧ ᱜᱚᱴᱷᱚᱱ ᱠᱮᱫᱟ᱾ ᱟᱨ ᱩᱱ ᱨᱮᱜᱮ ᱤᱧᱟᱹᱜ ᱢᱤᱫᱴᱮᱱ ᱨᱟᱜ ᱡᱚᱝ ᱛᱟᱦᱮᱸ ᱠᱟᱱ ᱛᱤᱧᱟᱹ, ᱡᱮᱢᱚᱱ ᱟᱥᱟᱢ ᱨᱮᱱ ᱜᱚᱜᱚ ᱠᱚ ᱥᱟᱱᱛᱟᱞ ᱟᱹᱫᱤᱵᱟᱹᱥᱤ ᱠᱚ ᱟᱹᱰᱤ ᱠᱚ ᱱᱟᱪᱟᱣ ᱚᱪᱚᱜ ᱠᱟᱱ, ᱟᱹᱰᱤ ᱞᱮᱠᱟᱱᱟᱜ ᱱᱤᱨᱡᱟᱛᱚᱱ ᱨᱮ ᱢᱮᱱᱟᱜ ᱠᱚ, ᱟᱭᱢᱟ ᱞᱮᱠᱟᱱᱟᱜ ᱨᱮᱯ ᱠᱮᱥ ᱠᱚᱨᱮ ᱢᱮᱱᱟᱜ ᱠᱚ, ᱨᱮᱯ ᱠᱮᱥ ᱠᱚᱨᱮ ᱠᱚ ᱯᱟᱲᱟᱜ ᱠᱟᱱᱟ, ᱟᱭᱢᱟ ᱞᱮᱠᱟᱱᱟᱜ ᱥᱚᱢᱚᱥᱥᱟ ᱠᱚᱨᱮ ᱠᱚ ᱯᱟᱲᱟᱜ ᱠᱟᱱᱟ, ᱡᱮᱢᱚᱱ ᱪᱮᱫ ᱞᱮᱠᱟᱛᱮ ᱩᱱᱠᱩᱧ ᱩᱫᱽᱫᱷᱟᱨ ᱫᱟᱲᱮᱭᱟᱠᱚᱣᱟ᱾ ᱟᱨ ᱚᱱᱟ ᱤᱭᱟᱹ ᱛᱮᱜᱮ ᱤᱧ ᱫᱚ ᱢᱤᱫᱴᱮᱱ ᱥᱟᱱᱛᱟᱞ ᱢᱚᱦᱤᱞᱟ ᱥᱚᱢᱤᱛᱤᱧ ᱜᱚᱴᱷᱚᱱ ᱠᱮᱫᱟ 2008 ᱨᱮ, ᱟᱨ ᱛᱮᱦᱮᱧ ᱫᱷᱟᱹᱵᱤᱡ ᱚᱱᱟ ᱢᱚᱦᱤᱞᱟ ᱥᱚᱢᱤᱛᱤ ᱫᱚ ᱟᱹᱰᱤ ᱢᱚᱡᱽ ᱪᱟᱞᱟᱜ ᱠᱟᱱᱟ᱾ ᱟᱭᱢᱟ ᱠᱟᱹᱢᱤ ᱦᱩᱭ ᱟᱠᱟᱱᱟ, ᱮᱴᱟᱜ ᱫᱤᱥᱚᱢ ᱠᱷᱚᱱ ᱛᱤᱨᱮᱠᱚ ᱜᱚᱡ ᱦᱚᱪᱚᱭᱮᱱᱟ, ᱩᱱᱠᱩ ᱦᱚᱸᱞᱮ ᱟᱹᱜᱩ ᱫᱟᱲᱮ ᱟᱠᱟᱣᱟᱫ ᱠᱚᱣᱟ᱾ ᱵᱮᱨᱱᱟᱜᱷᱟᱴᱟ ᱨᱮᱞᱮ ᱢᱤᱫᱴᱮᱱ ᱠᱩᱲᱤ ᱞᱮ ᱛᱚᱯᱟ ᱠᱟᱫᱮᱭᱟ, ᱟᱨ ᱚᱱᱟ ᱥᱮᱫ ᱛᱮ ᱟᱹᱰᱤ ᱠᱟᱹᱢᱤ ᱦᱩᱭ ᱠᱟᱱᱟ ᱱᱚᱣᱟ ᱢᱚᱦᱤᱞᱟ ᱥᱚᱢᱤᱛᱤ ᱥᱮᱫ ᱛᱮ᱾ ᱡᱩᱫᱤ ᱛᱮᱦᱮᱧ 28 ᱱᱚᱝ ᱥᱚᱢᱚᱥᱴᱤ ᱨᱮ ᱟᱵᱚᱨᱮᱱ ᱱᱩᱭ ᱡᱩᱭᱮᱞ ᱴᱩᱰᱩ ᱡᱩᱫᱤ ᱡᱤᱛᱟᱹᱣ ᱞᱮᱱᱠᱷᱟᱱ, ᱛᱚᱵᱮ ᱠᱷᱟᱱ ᱵᱟᱹᱲᱛᱤ ᱟᱨᱦᱚᱸ ᱱᱚᱣᱟ ᱞᱟᱲᱟᱣᱱᱟ ᱫᱚ ᱦᱩᱭᱩᱜ ᱛᱟᱞᱮᱭᱟ ᱟᱨ ᱟᱹᱰᱤ ᱟᱞᱮ ᱢᱚᱦᱤᱞᱟ ᱥᱚᱢᱤᱛᱤ ᱦᱚᱸ ᱜᱚᱲᱚ ᱦᱩᱭᱩᱜ ᱛᱟᱞᱮᱭᱟ᱾ ᱱᱤᱭᱟᱹ ᱜᱮ ᱡᱚᱛᱚ ᱥᱟᱱᱛᱟᱞ ᱢᱚᱦᱤᱞᱟ ᱠᱚ ᱞᱟᱹᱜᱤᱫ, ᱟᱹᱫᱤᱵᱟᱹᱥᱤ ᱢᱚᱦᱤᱞᱟ ᱠᱚ ᱞᱟᱹᱜᱤᱫ, ᱤᱱᱟᱹ ᱠᱟᱛᱮ ᱢᱤᱫᱴᱮᱱ ᱜᱚᱸᱥᱟᱭᱜᱟᱸᱣ ᱟᱧᱪᱚᱞᱤᱠ ᱢᱚᱦᱤᱞᱟ ᱥᱚᱢᱤᱛᱤ ᱢᱮᱱᱟᱜᱼᱟ, ᱡᱚᱛᱚ ᱡᱟᱹᱛ, ᱚᱱᱟ ᱫᱚ ᱮᱠᱮᱱ ᱦᱚᱲ ᱫᱚ ᱵᱟᱝ, ᱚᱸᱰᱮ ᱫᱚ ᱡᱚᱛᱚ ᱵᱚᱨᱚ, ᱟᱥᱟᱢᱤᱥ, ᱵᱤᱦᱟᱨᱤ, ᱵᱟᱝᱜᱟᱞᱤ ᱡᱚᱛᱚ ᱢᱮᱱᱟᱜ ᱠᱚᱣᱟ, ᱩᱱᱠᱩ ᱞᱟᱹᱜᱤᱫ ᱦᱚᱸ ᱢᱚᱦᱤᱞᱟ ᱥᱚᱢᱤᱛᱤ ᱞᱟᱹᱜᱤᱫ ᱜᱚᱲᱚ ᱦᱩᱭᱩᱜᱼᱟ, ᱤᱱᱟᱹᱜᱮ ᱤᱧᱤᱧ ᱟᱥ ᱡᱚᱝ ᱠᱟᱱᱟ᱾ 28 ᱱᱚᱝ ᱵᱤᱫᱷᱟᱱ ᱥᱚᱵᱷᱟ ᱞᱟᱛᱟᱨ ᱨᱮ ᱚᱠᱟ ᱨᱮᱫᱚ ᱩᱯᱚ ᱱᱤᱨᱵᱟᱪᱚᱱ ᱦᱩᱭᱩᱜ ᱠᱟᱱ, ᱱᱚᱣᱟ ᱨᱮ ᱟᱯᱮ ᱫᱚ ᱪᱮᱫ ᱞᱮᱠᱟ ᱯᱮ ᱴᱷᱤᱠ ᱠᱟᱜᱼᱟ ᱟᱯᱮ ᱴᱚᱞᱟ ᱠᱷᱚᱱ? ᱟᱞᱮ ᱴᱚᱞᱟ ᱠᱷᱚᱱ ᱱᱚᱝᱠᱟ ᱜᱮ ᱴᱷᱤᱠ ᱟᱠᱟᱫᱟ, ᱨᱟᱡᱽ ᱠᱚ ᱛᱟᱞᱟᱨᱮ ᱟᱞᱮ ᱫᱩᱲᱩᱵ ᱛᱤᱸᱜᱩ ᱟᱠᱟᱱᱟᱞᱮ ᱟᱨ ᱞᱮ ᱜᱟᱯᱟᱞᱢᱟᱨᱟᱣ ᱟᱠᱟᱫᱟ᱾ ᱟᱨ ᱨᱟᱡᱽ ᱠᱚᱣᱟᱜ ᱚᱱᱛᱚᱨ ᱠᱚᱪᱚᱨ ᱠᱚᱨᱮᱱᱟᱜ ᱠᱟᱛᱷᱟ ᱛᱮᱦᱮᱧ ᱡᱚᱛᱚ ᱥᱚᱱᱚᱫᱚᱨ ᱦᱩᱭ ᱟᱠᱟᱱᱟ᱾ ᱟᱨ ᱚᱱᱟ ᱞᱮᱠᱟᱛᱮ ᱛᱮᱦᱮᱧ ᱱᱩᱭ ᱛᱤ ᱪᱤᱱᱦᱟᱹ ᱨᱮ ᱛᱤᱸᱜᱩᱜ ᱠᱟᱱ ᱟᱹᱰᱤ ᱢᱟᱱᱚᱛᱟᱱ ᱢᱚᱦᱟᱥᱚᱭ ᱡᱩᱭᱮᱞ ᱴᱩᱰᱩ, ᱱᱩᱭ ᱨᱮ ᱮᱢᱚᱜ ᱫᱚ ᱡᱚᱛᱚ ᱨᱟᱡᱽ ᱠᱚᱠᱚ ᱟᱹᱰᱤ ᱟᱸᱴ ᱠᱚ ᱠᱩᱥᱤ ᱨᱟᱹᱥᱠᱟᱹ ᱜᱮᱭᱟ᱾ ᱛᱚ ᱛᱤᱱ ᱥᱴᱮᱴ ᱨᱮᱢ ᱢᱮᱱ ᱥᱮ ᱵᱤᱴᱤᱥᱤ ᱨᱮᱢ ᱢᱮᱱ ᱢᱟ ᱵᱤᱡᱮᱯᱤ ᱥᱚᱨᱠᱟᱨ ᱢᱮᱱᱟᱭᱟ, ᱱᱩᱭ ᱢᱟ ᱠᱚᱝᱜᱨᱮᱥ ᱠᱷᱚᱱ ᱛᱤᱸᱜᱩ ᱠᱟᱱ, ᱪᱮᱫ ᱠᱚ ᱨᱟᱹᱥᱠᱟᱹᱜ ᱠᱟᱱ ᱥᱮ ᱪᱮᱫ ᱯᱮ ᱨᱟᱹᱥᱠᱟᱹᱜ ᱠᱟᱱ ᱛᱮ ᱛᱤᱦᱤᱧ ᱱᱩᱭ ᱠᱚᱝᱜᱨᱮᱥ ᱨᱮ ᱵᱷᱳᱴ ᱯᱮ ᱮᱢᱟ? ᱨᱟᱡᱽ ᱠᱚ ᱱᱚᱣᱟ ᱜᱮᱠᱚ ᱨᱟᱹᱥᱠᱟᱹᱜ ᱠᱟᱱᱟ, ᱟᱨ ᱚᱱᱟ ᱫᱚ ᱱᱚᱣᱟ ᱠᱟᱱ ᱜᱮᱭᱟ ᱟᱹᱰᱤ ᱵᱤᱥᱮᱥ ᱱᱚᱣᱟ ᱟᱥᱟᱢ ᱯᱚᱱᱚᱛ ᱨᱮ ᱞᱟᱹᱜᱤᱫ ᱛᱮ᱾ ᱟᱨ ᱚᱱᱟ ᱱᱚᱣᱟ ᱫᱚ ᱟᱹᱰᱤ ᱢᱟᱨᱟᱝ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ 126 ᱜᱚᱴᱮᱱ ᱥᱤᱴ ᱢᱮᱱᱟᱜᱼᱟ ᱟᱥᱟᱢ ᱨᱮ, ᱟᱨ ᱱᱚᱣᱟ ᱵᱷᱤᱛᱨᱤ ᱨᱮ ᱟᱥᱟᱢ ᱨᱮᱭᱟᱜ ᱡᱚᱛᱚ ᱞᱮᱠᱟᱱᱟᱜ ᱥᱚᱢᱚᱥᱥᱟ ᱥᱟᱶᱛᱮ ᱱᱚᱣᱟ 28 ᱱᱚᱢᱵᱚᱨ ᱨᱮᱭᱟᱜ ᱡᱚᱛᱚ ᱞᱮᱠᱟᱱᱟᱜ ᱥᱚᱢᱚᱥᱥᱟ ᱠᱚ ᱢᱤᱢᱤᱫ ᱜᱚᱴᱮᱱ ᱜᱟᱯᱟᱞᱢᱟᱨᱟᱣ ᱟᱨ ᱥᱚᱨᱠᱟᱨᱤ ᱢᱚᱦᱚᱞ ᱨᱮ ᱨᱚᱲ ᱫᱚ ᱞᱟᱹᱜᱤᱫ ᱟᱨ ᱥᱟᱱᱟᱢ ᱞᱮᱠᱟᱱᱟᱜ ᱥᱟᱱᱛᱟᱲᱟᱜ ᱵᱩᱜᱤ ᱦᱩᱭᱩᱜ ᱞᱟᱹᱜᱤᱫ ᱛᱮ ᱱᱚᱣᱟ 28 ᱱᱚᱢᱵᱚᱨ ᱨᱮᱱ ᱱᱩᱭ ᱡᱮ ᱛᱤᱸᱜᱩ ᱟᱠᱟᱱ ᱛᱤ ᱨᱮᱱ ᱠᱮᱱᱰᱤᱰᱮᱴ ᱟᱹᱰᱤ ᱢᱟᱱᱚᱛᱟᱱ ᱡᱩᱭᱮᱞ ᱴᱩᱰᱩ ᱢᱚᱦᱟᱥᱚᱭ ᱠᱚᱝᱜᱨᱮᱥ ᱨᱮᱱ, ᱱᱩᱭ ᱫᱚ ᱡᱟᱹᱨᱩᱲᱮ ᱡᱤᱛᱟᱹᱜᱼᱟ᱾ ᱟᱨ ᱱᱩᱭ ᱥᱟᱶᱛᱮ ᱡᱟᱹᱨᱩᱲ ᱜᱮ ᱜᱚᱴᱟ ᱟᱥᱟᱢ ᱯᱚᱱᱚᱛ ᱨᱮ ᱢᱤᱫᱴᱮᱱ ᱵᱩᱜᱤ ᱵᱷᱟᱹᱞᱟᱹᱭ ᱦᱩᱭᱩᱜᱼᱟ ᱢᱮᱱ ᱠᱟᱛᱮ ᱯᱩᱨᱟᱹ ᱟᱥ ᱢᱮᱱᱟᱜ ᱛᱟᱞᱮᱭᱟ᱾ ᱟᱨ ᱱᱩᱭ ᱫᱚ ᱱᱚᱣᱟ ᱵᱤᱫᱷᱟᱱ ᱥᱚᱵᱷᱟ ᱨᱮ ᱡᱟᱹᱨᱩᱲ ᱜᱮ ᱱᱤᱭᱟᱹ ᱵᱟᱨᱮ ᱡᱤᱛᱟᱹᱜᱼᱟ᱾ ᱟᱨ ᱱᱚᱣᱟ ᱫᱚ ᱡᱚᱛᱚ ᱠᱚᱣᱟᱜ ᱜᱚᱴᱟ ᱚᱱᱛᱚᱨ ᱠᱷᱚᱱ ᱟᱥ ᱢᱮᱱᱟᱜᱼᱟ, 100% ᱱᱩᱭ ᱫᱚ ᱡᱤᱛᱟᱹᱜ ᱜᱮᱭᱟ ᱢᱮᱱᱛᱮ᱾ ᱟᱥᱟᱢ ᱨᱮ ᱵᱤᱡᱮᱯᱤ ᱥᱚᱨᱠᱟᱨ, ᱥᱮᱱᱴᱨᱟᱞ ᱨᱮ ᱵᱤᱡᱮᱯᱤ ᱥᱚᱨᱠᱟᱨ, ᱵᱤᱴᱤᱥᱤ ᱨᱮ ᱵᱤᱡᱮᱯᱤ ᱥᱚᱨᱠᱟᱨ ᱛᱟᱦᱮᱱ ᱛᱩᱞᱩᱡ ᱟᱯᱮ ᱴᱚᱞᱟ ᱨᱮ ᱥᱛᱷᱤᱛᱤ ᱪᱮᱫ ᱞᱮᱠᱟ? ᱞᱟᱭᱤᱱ ᱠᱚ, ᱰᱟᱦᱟᱨ ᱠᱚ ᱥᱮ ᱮᱢᱟᱱ ᱡᱟᱦᱟᱱᱟᱜ ᱯᱷᱮᱥᱤᱞᱤᱴᱤ ᱯᱮ ᱧᱟᱢ ᱠᱟᱜ ᱥᱮ ᱪᱮᱫ? ᱧᱮᱞᱚᱜ ᱠᱟᱱᱟ ᱜᱚᱴᱟ ᱴᱚᱴᱷᱟ ᱨᱮᱜᱮ, ᱜᱚᱴᱟ ᱡᱟᱭᱜᱟ ᱨᱮᱜᱮ, ᱜᱚᱴᱟ ᱟᱛᱳ ᱨᱮᱜᱮ, ᱵᱤᱥᱮᱥ ᱠᱟᱭᱛᱮ ᱟᱵᱚ ᱥᱟᱱᱛᱟᱲ ᱟᱹᱫᱤᱵᱟᱹᱥᱤ ᱠᱚ ᱛᱟᱞᱟᱨᱮ ᱚᱱᱠᱟ ᱞᱮᱠᱟᱱᱟᱜ ᱰᱟᱦᱟᱨ, ᱦᱚᱨ, ᱠᱟᱞᱵᱟᱴ ᱮᱢᱟᱱ ᱟᱨ ᱠᱟᱨᱮᱱᱴ ᱠᱚᱦᱚᱸ ᱵᱟᱹᱱᱩᱜ ᱟᱱᱟᱝ᱾ ᱢᱮᱱᱠᱷᱟᱱ ᱱᱤᱭᱟᱹ ᱵᱟᱨ ᱡᱟᱹᱨᱩᱲ ᱜᱮᱠᱚ ᱟᱥᱚᱜ ᱠᱟᱱᱟ, ᱱᱩᱭ ᱯᱨᱟᱨᱛᱷᱤ, ᱱᱩᱭ 28 ᱱᱚᱢᱵᱚᱨ ᱨᱮᱱ, ᱱᱩᱭ ᱱᱤᱭᱟᱹ ᱩᱯᱚ ᱱᱤᱨᱵᱟᱪᱚᱱ ᱨᱮ ᱛᱤᱸᱜᱩ ᱟᱠᱟᱱ ᱱᱩᱭ ᱟᱹᱰᱤ ᱢᱟᱱᱚᱛᱟᱱ ᱡᱩᱭᱮᱞ ᱴᱩᱰᱩ, ᱱᱩᱭ ᱥᱮᱫ ᱛᱮ ᱡᱟᱹᱨᱩᱲ ᱜᱮ ᱱᱚᱣᱟ ᱠᱷᱚᱱ ᱩᱫᱽᱫᱷᱟᱨ ᱠᱚ ᱧᱟᱢᱟ ᱟᱨ ᱡᱟᱹᱨᱩᱲ ᱜᱮ ᱱᱚᱣᱟᱭ ᱠᱟᱹᱢᱤ ᱛᱟᱠᱚᱣᱟ᱾ ᱟᱨ ᱚᱱᱟ ᱞᱮᱠᱟᱛᱮ ᱨᱟᱡᱽ ᱠᱚ ᱱᱤᱭᱟᱹ ᱵᱟᱨ ᱫᱚ 100% ᱵᱷᱳᱴ ᱩᱱᱤ ᱠᱚ ᱮᱢᱟᱭᱟ ᱢᱮᱱ ᱠᱟᱛᱮ ᱠᱚ ᱥᱚᱫᱚᱨᱮᱫ ᱠᱟᱱᱟ᱾ ᱤᱧ ᱫᱚ ᱦᱚᱨᱤᱱᱚᱜᱚᱨ ᱦᱮᱰᱢᱮᱱ ᱠᱟᱹᱱᱟᱹᱧ᱾ ᱧᱩᱛᱩᱢ ᱫᱚ ᱥᱨᱤ ᱥᱩᱠᱚᱞ ᱦᱮᱢᱵᱨᱚᱢ᱾ ᱛᱮᱦᱮᱧ ᱡᱮ ᱜᱚᱸᱥᱟᱭᱜᱟᱸᱣ 28 ᱱᱚᱝ ᱵᱤᱫᱷᱟᱱ ᱥᱚᱵᱷᱟ ᱞᱟᱛᱟᱨ ᱨᱮ ᱚᱠᱟ ᱫᱚ ᱩᱯᱚᱱᱤᱨᱵᱟᱪᱚᱱ ᱢᱮᱱᱟᱜ, ᱱᱚᱣᱟ ᱨᱮ ᱟᱯᱮ ᱴᱚᱞᱟ ᱥᱮᱫ ᱠᱷᱚᱡ ᱥᱮ ᱟᱢ ᱢᱟᱢ ᱦᱮᱰᱢᱮᱱ ᱠᱟᱱ, ᱟᱢᱟᱜ ᱵᱮᱠᱛᱤᱜᱚᱛᱚ ᱞᱮᱠᱟᱛᱮ ᱚᱠᱚᱭ ᱯᱮ ᱴᱷᱤᱠ ᱠᱟᱫᱮᱭᱟ? ᱟᱞᱮᱭᱟᱜ ᱵᱮᱠᱛᱤᱜᱚᱛᱚ ᱛᱮᱫᱚ ᱪᱟᱞᱟᱣᱮᱱ ᱫᱷᱚᱢ ᱨᱮᱦᱚᱸ ᱴᱤᱠᱤᱴ ᱵᱟᱭ ᱧᱟᱢ ᱞᱮᱫ ᱛᱮ, ᱢᱮᱱᱠᱷᱟᱱ ᱛᱤᱦᱤᱧ ᱵᱷᱟᱹᱜᱽ ᱞᱮᱠᱟ ᱛᱤᱦᱤᱧ ᱮ ᱧᱟᱢ ᱠᱮᱫᱟ᱾ ᱟᱨ ᱟᱞᱮ ᱫᱚ ᱱᱩᱭ ᱡᱚᱭᱮᱞ ᱴᱩᱰᱩ ᱴᱷᱮᱡ ᱜᱮ ᱢᱚᱱ ᱛᱮᱫᱚ ᱢᱮᱱᱟᱜ ᱛᱟᱞᱮᱭᱟ᱾ ᱡᱚᱭᱮᱞ ᱴᱩᱰᱩ ᱢᱟ ᱠᱚᱝᱜᱨᱮᱥ ᱠᱷᱚᱡ ᱮ ᱛᱤᱸᱜᱩ ᱠᱟᱱᱟᱭ, ᱱᱤᱛᱚᱜ ᱵᱤᱴᱤᱥᱤ ᱨᱮ ᱥᱮ ᱥᱴᱮᱴ ᱨᱮᱢᱟ ᱵᱤᱡᱮᱯᱤ ᱥᱚᱨᱠᱟᱨ ᱢᱮᱱᱟᱭᱟ, ᱥᱮᱱᱴᱨᱟᱞ ᱵᱤᱡᱮᱯᱤ ᱥᱚᱨᱠᱟᱨ ᱢᱮᱱᱟᱭᱟ᱾ ᱵᱤᱡᱮᱯᱤ ᱥᱚᱨᱠᱟᱨ ᱛᱟᱦᱮᱱ ᱛᱩᱞᱩᱡ ᱱᱩᱭ ᱠᱚᱝᱜᱨᱮᱥ ᱨᱮᱱ ᱠᱮᱱᱰᱤᱰᱮᱴ ᱫᱚ ᱪᱮᱫᱟᱜ ᱯᱮ ᱡᱤᱛᱟᱹᱣᱮᱭᱟ? ᱟᱞᱮ ᱫᱚ ᱵᱤᱡᱮᱯᱤ ᱨᱮᱱ ᱫᱚ ᱵᱟᱞᱮ ᱡᱤᱛᱟᱹᱣᱮᱭᱟ, ᱮᱱᱛᱮᱫ ᱟᱭᱢᱟ ᱫᱚ ᱛᱮᱦᱮᱧ ᱥᱟᱱᱛᱟᱲ ᱠᱚᱣᱟᱜ ᱟᱭᱢᱟ ᱵᱚᱧᱪᱤᱛ ᱨᱮ ᱫᱚᱦᱚᱭᱮᱫᱟ᱾ ᱚᱱᱟ ᱤᱭᱟᱹᱛᱮ ᱟᱞᱮ ᱫᱚ ᱥᱟᱱᱛᱟᱲ ᱜᱮ ᱡᱟᱹᱨᱩᱲ ᱟᱞᱮᱭᱟ᱾ ᱟᱨ ᱚᱱᱟ ᱤᱭᱟᱹᱛᱮ ᱡᱮᱢᱚᱱ ᱡᱟᱹᱛ ᱫᱚ ᱡᱟᱹᱛ ᱜᱮ ᱵᱷᱟᱹᱞᱟᱹᱭᱟ, ᱦᱮᱸ, ᱚᱱᱟ ᱯᱟᱨᱴᱤ ᱫᱚ ᱵᱟᱭ ᱵᱷᱟᱹᱞᱟᱹᱭᱟ, ᱡᱟᱹᱛ ᱜᱮ ᱵᱷᱟᱹᱞᱟᱹᱭᱟ᱾ ᱚᱱᱟ ᱤᱭᱟᱹᱛᱮ ᱟᱞᱮ ᱫᱚ ᱥᱟᱱᱛᱟᱲ ᱡᱟᱹᱛ ᱠᱟᱱᱟᱭ, ᱩᱱᱤ ᱥᱟᱱᱛᱟᱲ ᱡᱟᱹᱛ ᱜᱮᱞᱮ ᱡᱤᱛᱟᱹᱣᱮᱭᱟ᱾ ᱟᱥᱟᱢ ᱯᱷᱳᱠᱟᱥ᱾